ᱱᱚᱣᱟ ᱦᱩᱞ ᱢᱟᱦᱟ ᱫᱤᱱ ᱨᱮ ᱡᱟᱦᱟᱸ ᱠᱩᱠᱞᱤ ᱵᱟᱭ ᱫᱚᱦᱚ ᱞᱮᱠᱷᱟᱱ ᱵᱟᱭ ᱜᱟᱱᱚᱜ ᱠᱟᱱᱟ, ᱚᱱᱟ ᱫᱚ ᱱᱚᱣᱟ ᱵᱮᱝᱜᱚᱞ ᱯᱚᱱᱚᱛ ᱨᱤᱱᱤᱡ ᱥᱚᱨᱠᱟᱨ ᱵᱟᱦᱟᱫᱩᱨ ᱢᱤᱢᱤᱫ ᱚᱠᱛᱚ ᱱᱚᱣᱟ ᱦᱩᱞ ᱢᱟᱦᱟ ᱥᱮ ᱱᱟᱦᱟᱜ ᱦᱩᱞ ᱫᱤᱵᱚᱥ ᱫᱚ ᱦᱩᱞ ᱩᱛᱥᱚᱵ ᱢᱮᱱᱛᱮ ᱦᱚᱸᱭ ᱢᱮᱛᱟᱜ ᱠᱟᱱ ᱜᱮᱭᱟ᱾ ᱟᱫᱚ ᱜᱚᱢᱠᱮ, ᱱᱚᱣᱟ ᱫᱚ ᱢᱚᱴᱷᱮ ᱢᱟᱹᱨᱭᱟᱹ ᱥᱮ ᱵᱷᱩᱞ ᱵᱚᱥᱚᱛᱚ ᱥᱮ ᱱᱟᱦᱟᱜ ᱱᱚᱣᱟ ᱛᱟᱭᱚᱢ ᱨᱮ ᱟᱨᱦᱚᱸ ᱢᱟᱨᱟᱝ ᱠᱳᱱᱳ ᱠᱟᱹᱨᱤᱠᱚᱞ ᱦᱮᱱᱟᱜᱼᱟ? ᱡᱩᱫᱤ ᱠᱟᱹᱴᱤᱡ ᱮᱢ ᱞᱟᱹᱭ ᱠᱮ ᱛᱟᱵᱚᱱᱟ᱾ ᱦᱳᱭ, ᱤᱧᱟᱹᱜ ᱩᱭᱦᱟᱹᱨ ᱛᱮ ᱥᱮ ᱤᱧᱟᱹᱜ ᱫᱤᱥᱟᱹ ᱛᱮ, ᱟᱫᱚ ᱥᱚᱨᱠᱟᱨ ᱵᱟᱦᱟᱫᱩᱨ ᱯᱟᱦᱴᱟ ᱠᱷᱚᱱᱟᱜ ᱡᱟᱦᱟᱸ ᱠᱚ ᱞᱟᱹᱞᱟᱹᱭ ᱠᱟᱱᱟ ᱡᱮ 30ᱥᱮ ᱡᱩᱱ ᱫᱚ ᱦᱩᱞ ᱩᱛᱥᱚᱵ, ᱛᱚ ᱱᱚᱣᱟ ᱫᱚ ᱚᱨᱤᱡᱤᱱᱟᱞᱤ ᱩᱛᱥᱚᱵ ᱫᱚ ᱵᱟᱝ ᱠᱟᱱᱟ, ᱦᱩᱞ ᱢᱟᱦᱟ ᱥᱮ ᱦᱩᱞ ᱫᱤᱵᱚᱥ ᱜᱮ ᱠᱟᱱᱟ᱾ ᱟᱫᱚ ᱥᱚᱨᱠᱟᱨ ᱵᱟᱦᱟᱫᱩᱨ ᱡᱚᱠᱷᱚᱱᱮ ᱞᱟᱹᱭᱮᱜᱼᱟ, ᱟᱫᱚ ᱱᱚᱣᱟ ᱫᱚ ᱯᱟᱞᱮᱱᱚᱜ ᱤᱧᱟᱹᱜ ᱩᱭᱦᱟᱹᱨ ᱥᱮ ᱵᱩᱡᱷᱟᱹᱣ ᱞᱮᱠᱟ ᱛᱮᱫᱚ ᱚᱱᱤᱪᱪᱷᱟᱠᱨᱤᱛᱚ ᱵᱷᱩᱞᱮᱜᱼᱟᱭ, ᱤᱪᱪᱷᱟᱠᱨᱤᱛᱚ ᱫᱚ ᱵᱟᱝ, ᱚᱱᱤᱪᱪᱷᱟᱠᱨᱤᱛᱚ ᱜᱮ ᱵᱷᱩᱞᱮᱜᱼᱟᱭ᱾ ᱪᱮᱫᱟᱜ ᱟᱵᱚᱨᱤᱱ ᱮᱛᱚᱢ ᱠᱚᱧᱮ ᱡᱟᱦᱟᱸ ᱛᱤᱱᱟᱹᱝ MLA, MP ᱥᱮ ᱢᱚᱱᱛᱨᱤ ᱞᱮᱵᱮᱞ ᱨᱤᱱ ᱦᱚᱲ ᱠᱚ ᱢᱮᱱᱟᱜ ᱠᱚᱣᱟ, ᱩᱱᱠᱩ ᱚᱱᱨᱚᱡ ᱠᱚ ᱯᱚᱪᱷᱤᱢ ᱵᱟᱝᱞᱟ ᱥᱚᱨᱠᱟᱨ ᱵᱟᱝ ᱠᱚ ᱞᱟᱹᱭᱟᱭ ᱠᱟᱱᱟ, ᱵᱟᱝ ᱠᱚ ᱵᱩᱡᱷᱟᱹᱣᱟᱭ ᱠᱟᱱᱟ ᱡᱮ ᱠᱟᱛᱷᱟ, ᱚᱱᱟ ᱫᱚ ᱦᱩᱞ ᱩᱛᱥᱚᱵ ᱫᱚ ᱵᱟᱝᱟ, ᱦᱩᱞ ᱢᱟᱦᱟ ᱠᱟᱱᱟ, ᱦᱩᱞ ᱫᱤᱵᱚᱥ ᱠᱟᱱᱟ᱾ ᱛᱚ ᱚᱱᱟ ᱞᱮᱠᱟ ᱛᱮᱜᱮ ᱦᱩᱞ ᱫᱤᱵᱚᱥ ᱫᱚ ᱯᱟᱞᱟᱣ ᱞᱟᱹᱠᱛᱤᱜ ᱠᱟᱱᱟ᱾ ᱪᱮᱫᱟᱜ ᱵᱟᱝᱢᱟ ᱛᱮᱦᱮᱧ ᱠᱷᱚᱱᱟᱜ 170 ᱥᱮᱨᱢᱟ ᱞᱟᱦᱟᱨᱮ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱛᱟᱠᱚᱣᱟᱜ ᱟᱹᱭᱩᱨ ᱥᱩᱛᱩᱜ ᱛᱮ ᱛᱮᱦᱮᱧ 1855 ᱥᱟᱞ ᱨᱮ ᱡᱟᱦᱟᱸ ᱢᱟᱭᱟᱢ ᱜᱟᱰᱟ ᱠᱚ ᱞᱤᱸᱡᱤ ᱞᱮᱜᱼᱟ ᱟᱵᱚᱣᱟᱜ ᱫᱤᱥᱚᱢ ᱯᱷᱩᱨᱜᱟᱹᱞ ᱠᱷᱟᱹᱛᱤᱨ ᱛᱮ, ᱛᱚ ᱱᱚᱝᱠᱟᱱᱟᱜ ᱠᱤᱨᱤᱭᱟᱹ ᱟᱛᱟᱝ ᱞᱮᱠᱟᱱ ᱫᱤᱱ ᱫᱚ ᱠᱳᱱᱳ ᱢᱚᱛᱮ ᱦᱩᱞ ᱩᱛᱥᱚᱵ ᱫᱚ ᱵᱟᱝ ᱦᱩᱭᱩᱜ ᱞᱟᱹᱠᱛᱤᱜ ᱠᱟᱱᱟ᱾ ᱛᱚ ᱦᱩᱞ ᱢᱟᱦᱟ ᱥᱮ ᱦᱩᱞ ᱫᱤᱵᱚᱥ ᱜᱮ ᱢᱟᱱᱟᱣ ᱞᱟᱹᱠᱛᱤᱜ ᱠᱟᱱᱟ᱾ ᱟᱨ ᱚᱱᱟ ᱞᱮᱠᱟᱛᱮ ᱤᱧ ᱦᱚᱸ ᱥᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱛᱮᱦᱮᱧ ᱠᱟᱱᱯᱩᱨ ᱨᱮ ᱱᱚᱣᱟ ᱦᱩᱞ ᱢᱟᱦᱟ ᱜᱮᱞᱮ ᱢᱟᱱᱟᱣ ᱵᱟᱛᱟᱣᱮᱜᱼᱟ, ᱥᱟᱱᱟᱢ ᱢᱟᱹᱡᱷᱤ ᱢᱟᱯᱟᱧᱡᱤ ᱠᱚ ᱢᱮᱥᱟ ᱠᱟᱛᱮ᱾ ᱟᱫᱚ ᱜᱚᱢᱠᱮ, ᱱᱚᱰᱮ ᱫᱚ ᱛᱤᱥ ᱠᱷᱚᱱ ᱱᱚᱝᱠᱟ ᱦᱩᱞ ᱢᱟᱦᱟ ᱫᱚᱯᱮ ᱯᱟᱞᱟᱣ ᱟᱹᱜᱩᱭᱮᱫ ᱛᱟᱵᱚᱱᱟ? ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞᱟᱜ ᱢᱚᱴᱚ ᱞᱮᱠᱟᱛᱮ ᱛᱮᱦᱮᱧ ᱟᱞᱮ ᱱᱚᱫᱤᱭᱟ ᱡᱮᱞᱟ ᱨᱮ ᱡᱟᱦᱟᱸ ᱛᱤᱱᱟᱹᱝ ᱜᱮ ᱥᱟᱱᱛᱟᱞ ᱟᱹᱛᱩ ᱢᱮᱱᱟᱜ, ᱡᱚᱛᱚ ᱟᱹᱛᱩ ᱨᱤᱱ ᱦᱚᱲ ᱜᱮ ᱪᱮᱸᱜᱷᱟ ᱨᱮᱱᱟᱝ, ᱥᱚᱪᱮᱛᱚᱱᱚᱛᱟ ᱨᱮᱱᱟᱝ ᱟᱹᱭᱫᱟᱹᱨ ᱟᱞᱮ ᱞᱮ ᱦᱟᱛᱟᱣ ᱟᱠᱟᱫᱼᱟ, ᱥᱮ ᱪᱮᱫ ᱠᱚᱨᱛᱚᱵᱽᱵᱚ ᱢᱚᱱᱮ ᱠᱟᱛᱮ ᱜᱮ ᱛᱮᱦᱮᱧ ᱠᱟᱱᱯᱩᱨ ᱟᱹᱛᱩ ᱨᱮ ᱦᱩᱞ ᱢᱟᱦᱟ ᱢᱟᱱᱟᱣ ᱦᱩᱭᱱᱟ᱾ ᱦᱤᱡᱩᱜ ᱠᱟᱱ ᱥᱮᱨᱢᱟ ᱫᱚ ᱦᱚᱭᱛᱚ ᱦᱚᱨᱤᱱᱜᱷᱟᱴᱟ ᱮᱞᱟᱠᱟ ᱨᱮ ᱦᱩᱭᱩᱜ, ᱪᱟᱠᱫᱟ ᱮᱞᱟᱠᱟ ᱨᱮ ᱦᱩᱭᱩᱜ, ᱭᱟ ᱠᱚᱞᱞᱟᱱᱤ ᱮᱞᱟᱠᱟ ᱨᱮ ᱦᱩᱭᱩᱜ, ᱛᱚ ᱱᱚᱝᱠᱟ ᱨᱳᱴᱮᱥᱚᱱ ᱣᱟᱭᱤᱡ ᱟᱞᱮ ᱮᱞᱟᱠᱟ ᱵᱷᱤᱛᱛᱤᱠ ᱞᱮ ᱠᱚᱨᱟᱣᱟ᱾ ᱟᱨ ᱟᱹᱛᱩ ᱦᱚᱲ ᱱᱚᱝᱠᱟ ᱛᱮᱜᱮ ᱦᱩᱞ ᱢᱟᱦᱟ ᱫᱚ ᱪᱮᱫ ᱠᱟᱱᱟ, ᱥᱮ ᱥᱤᱫᱩ ᱠᱟᱹᱱᱦᱩ ᱛᱤᱠᱤᱱ ᱫᱚᱠᱤᱱ ᱚᱠᱚᱭ ᱠᱟᱱᱟ, ᱥᱮ ᱯᱷᱩᱞᱳ ᱡᱷᱟᱱᱚ ᱛᱤᱠᱤᱱ ᱫᱚᱠᱤᱱ ᱚᱠᱚᱭ ᱠᱟᱱᱟ, ᱥᱮ ᱟᱵᱚᱣᱟᱜ ᱦᱩᱞ ᱧᱮᱞ ᱠᱟᱛᱮ ᱜᱮ ᱛᱮᱦᱮᱧ ᱮᱴᱟᱜ ᱦᱩᱞᱜᱟᱹᱨᱤᱭᱟᱹ ᱠᱚ, ᱛᱮᱦᱮᱧ ᱟᱵᱚ ᱵᱚᱱ ᱞᱟᱹᱭ ᱠᱮᱫ ᱢᱚᱦᱟᱛᱢᱟ ᱜᱟᱱᱫᱷᱤ ᱥᱮ ᱱᱮᱛᱟᱡᱤ ᱥᱩᱵᱷᱟᱥ ᱪᱚᱱᱫᱨᱚ ᱵᱳᱥ ᱥᱮ ᱪᱮᱫ ᱮᱴᱟᱜ ᱮᱴᱟᱜ ᱡᱟᱦᱟᱸ ᱛᱤᱱᱟᱹᱝ ᱦᱩᱞᱜᱟᱹᱨᱤᱭᱟᱹ ᱠᱚ, ᱥᱟᱫᱷᱤᱱᱚᱛᱟ ᱥᱚᱝᱜᱨᱟᱢᱤ ᱠᱚ ᱦᱮᱡ ᱟᱠᱟᱱ, ᱛᱮᱦᱮᱧ ᱵᱟᱵᱟ ᱛᱤᱞᱠᱟᱹ ᱢᱟᱹᱡᱷᱤ ᱴᱷᱮᱱ ᱠᱷᱚᱱ ᱮᱛᱚᱦᱚᱵ ᱠᱟᱛᱮ ᱥᱤᱫᱩ ᱠᱟᱹᱱᱦᱩ ᱛᱟᱠᱚᱣᱟᱜ ᱦᱩᱞ ᱧᱮᱞ ᱠᱟᱛᱮ ᱜᱮ ᱤᱝᱨᱮᱡᱽ ᱥᱮ ᱵᱨᱤᱴᱤᱥ ᱥᱟᱞᱟᱜ ᱠᱚ ᱞᱟᱹᱲᱦᱟᱹᱭ ᱞᱮᱜᱼᱟ᱾ ᱟᱨ ᱚᱱᱟ ᱦᱩᱞ ᱜᱮ ᱛᱮᱦᱮᱧ ᱟᱹᱛᱩ ᱟᱹᱛᱩ ᱫᱟᱬᱟ ᱠᱟᱛᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱞᱮ ᱵᱩᱡᱷᱟᱹᱣ ᱟᱠᱚᱣᱟ, ᱵᱟᱲᱟᱭ ᱦᱚᱪᱚ ᱠᱚᱣᱟᱞᱮ, ᱪᱮᱸᱜᱷᱟ ᱠᱚᱣᱟᱞᱮ᱾ ᱟᱨ ᱱᱚᱝᱠᱟ ᱛᱮᱜᱮ ᱟᱵᱚᱣᱟᱜ ᱥᱟᱝᱵᱤᱫᱷᱟᱱᱤᱠ ᱦᱚᱠ ᱟᱹᱭᱫᱟᱹᱨᱤ ᱡᱟᱦᱟᱸ ᱜᱮ ᱟᱵᱚ ᱵᱚᱱ ᱮᱨᱮᱲᱚᱜ ᱠᱟᱱ, ᱯᱩᱪᱩᱡᱚᱜ ᱠᱟᱱ, ᱱᱚᱣᱟ ᱠᱚ ᱟᱵᱚ ᱥᱟᱱᱟᱢ ᱦᱚᱠ ᱟᱹᱭᱫᱟᱹᱨᱤ ᱵᱚᱱ ᱦᱟᱢᱮᱴᱟ, ᱱᱚᱣᱟ ᱜᱮ ᱟᱞᱮᱭᱟᱜ ᱡᱚᱥ ᱫᱚ ᱢᱮᱱᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱥᱟᱨᱦᱟᱣ᱾ ᱟᱫᱚ ᱢᱟᱹᱭ, ᱛᱮᱦᱮᱧ ᱱᱚᱰᱮ ᱦᱩᱞ ᱢᱟᱦᱟ ᱯᱮ ᱯᱟᱞᱟᱣ ᱠᱮᱜᱼᱟ, ᱟᱫᱚ ᱪᱮᱫ ᱞᱮᱠᱟ ᱯᱮ ᱟᱹᱭᱠᱟᱹᱣ ᱮᱫᱟ? ᱟᱹᱰᱤ ᱱᱟᱯᱟᱭ ᱞᱮ ᱵᱩᱡᱷᱟᱹᱣ ᱠᱮᱜᱼᱟ ᱞᱮ᱾ ᱛᱤᱱᱟᱹᱜ ᱥᱮᱨᱢᱟ ᱠᱷᱚᱱ ᱦᱩᱞ ᱢᱟᱦᱟ ᱯᱮ ᱯᱟᱞᱟᱣ ᱟᱹᱜᱩᱭᱮᱫᱼᱟ? ᱟᱨ ᱱᱤᱭᱟᱹ ᱫᱷᱟᱣ ᱜᱮ ᱯᱳᱭᱞᱳ ᱜᱮ, ᱟᱨ ᱟᱹᱰᱤ ᱱᱟᱯᱟᱭ ᱜᱮᱞᱮ ᱵᱩᱡᱷᱟᱹᱣ ᱠᱟᱜᱼᱟ᱾ ᱱᱚᱝᱠᱟ ᱡᱟᱛᱮ ᱦᱤᱡᱩᱜ ᱠᱟᱱ ᱥᱮᱨᱢᱟ ᱡᱟᱛᱮ ᱦᱩᱭᱩᱜ ᱢᱟ, ᱟᱨ ᱱᱤᱭᱟᱹ ᱜᱮᱞᱮ ᱠᱷᱚᱡᱮᱫ ᱠᱟᱱᱟ᱾